ᱯᱩᱭᱞᱩ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱞᱚᱜ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱞᱚᱜ ᱫᱚ ᱦᱩᱭᱩᱜ ᱠᱟᱱ ᱛᱟᱵᱚᱱᱟ, ᱛᱮᱦᱮᱧ ᱫᱚ ᱱᱟᱦᱟᱜ ᱪᱟᱞᱟᱣ ᱦᱩᱭᱩᱜ ᱠᱟᱱᱟ ᱠᱩᱥᱴᱟᱹ ᱵᱟᱡᱟᱨ ᱥᱮᱱ᱾ ᱛᱚ ᱠᱩᱥᱴᱟᱹ ᱵᱟᱡᱟᱨ ᱥᱮᱱ ᱪᱟᱞᱟᱣ ᱦᱩᱭᱩᱜ ᱠᱟᱱᱟ, ᱢᱟᱱᱮ ᱟᱹᱰᱤ ᱤᱢᱯᱚᱨᱴᱮᱱᱴ ᱜᱮ ᱱᱟᱦᱟᱜ᱾ ᱚᱸᱰᱮ ᱱᱟᱦᱟᱜ ᱠᱨᱤᱥ ᱵᱟᱹᱵᱩ ᱱᱟᱦᱟᱜ ᱢᱮᱱᱟᱭ ᱛᱟᱵᱚᱱᱟ ᱦᱳᱥᱴᱮᱞ ᱨᱮ ᱱᱟᱦᱟᱜ᱾ ᱟᱫᱚ ᱩᱱᱤ ᱥᱟᱞᱟᱜ ᱚᱸᱰᱮ ᱠᱟᱹᱡ ᱵᱚᱱ ᱧᱮᱯᱮᱞ ᱧᱚᱜᱚᱜᱼᱟ ᱱᱟᱦᱟᱜ, ᱚᱠᱟ ᱞᱮᱠᱟ ᱦᱳᱥᱴᱮᱞ ᱨᱮ ᱢᱮᱱᱟᱭᱟ ᱵᱚᱱ ᱧᱮᱞ ᱧᱚᱜᱮᱭᱟ᱾ ᱟᱨ ᱥᱟᱶᱛᱮ ᱚᱸᱰᱮ ᱜᱤᱫᱽᱨᱟᱹ ᱠᱚ ᱚᱠᱟ ᱞᱮᱠᱟ ᱢᱮᱱᱟᱜ ᱠᱚᱣᱟ ᱟᱨ ᱥᱠᱩᱞ ᱠᱚ, ᱟᱨ ᱥᱟᱶᱛᱮ ᱚᱸᱰᱮ ᱦᱟᱴ ᱠᱚ ᱱᱟᱦᱟᱜ ᱦᱩᱭᱩᱜ ᱠᱟᱱᱟ, ᱚᱱᱟ ᱠᱚᱵᱚᱱ ᱧᱮᱞ ᱛᱚᱨᱟᱭᱟ᱾ ᱟᱨ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱯᱮ ᱵᱟᱲᱟᱭ ᱫᱟᱲᱮᱭᱟᱭ ᱠᱟᱱᱟ ᱚᱠᱚᱭ ᱠᱟᱱ ᱜᱮᱭᱟ ᱱᱟᱦᱟᱜ, ᱟᱫᱚ ᱵᱟᱹᱧ ᱞᱟᱹᱭᱟ᱾ ᱛᱚ ᱱᱩᱭ ᱦᱚᱸ ᱥᱚᱡᱽ ᱵᱚᱡᱽ ᱟᱠᱟᱱᱟ, ᱟᱹᱞᱤᱧ ᱜᱮ ᱵᱟᱱᱟ ᱦᱚᱲ ᱢᱤᱫ ᱛᱮᱞᱤᱧ ᱪᱟᱞᱟᱜ ᱠᱟᱱᱟ ᱱᱟᱦᱟᱜ᱾ ᱛᱚᱵᱮ ᱴᱷᱤᱠ ᱜᱮᱭᱟ, ᱧᱮᱞ ᱞᱮᱜᱮ ᱵᱚᱱ ᱚᱸᱰᱮ ᱱᱟᱦᱟᱜ ᱪᱮᱫ ᱵᱚᱱ ᱪᱤᱠᱟᱹᱭᱮᱫᱼᱟ᱾ ᱟᱹᱜᱩ ᱠᱚ ᱵᱞᱚᱜ ᱨᱮ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞᱟᱵᱚᱱ ᱪᱮᱫ ᱵᱚᱱ ᱪᱤᱠᱟᱹᱭᱮᱫᱼᱟ ᱱᱟᱦᱟᱜ᱾ ᱱᱚᱣᱟ ᱫᱚ ᱥᱤᱨᱰᱤ ᱥᱟᱭ ᱤᱝᱞᱤᱥ ᱢᱤᱰᱤᱭᱟᱢ ᱥᱠᱩᱞ ᱠᱟᱱᱟ ᱱᱟᱦᱟᱜ᱾ ᱱᱚᱣᱟ ᱫᱚ ᱜᱮᱴ ᱠᱟᱱᱟ ᱱᱟᱦᱟᱜ᱾ ᱛᱚ ᱱᱚᱰᱮ ᱜᱮᱵᱚᱱ ᱧᱮᱞ ᱠᱚᱣᱟ ᱜᱤᱫᱽᱨᱟᱹ ᱱᱟᱦᱟᱜ ᱛᱤᱱᱟᱹᱝ ᱱᱟᱦᱟᱜ ᱢᱮᱱᱟᱜ ᱠᱚᱣᱟ, ᱧᱮᱞ ᱠᱚᱣᱟ ᱵᱚᱱ᱾ ᱦᱟᱹᱱᱠᱩ ᱛᱟᱨᱟ ᱜᱤᱫᱽᱨᱟᱹ, ᱩᱱᱤ ᱫᱚ ᱠᱨᱤᱥ ᱵᱟᱹᱵᱩ ᱠᱟᱱᱟ ᱱᱟᱦᱟᱜ, ᱩᱱᱤ ᱛᱟᱨᱟ ᱱᱟᱦᱟᱜ᱾ ᱟᱨ ᱱᱩᱠᱩ ᱚᱱᱟ ᱥᱟᱶᱛᱮ ᱜᱤᱫᱽᱨᱟᱹ ᱠᱚ ᱢᱮᱱᱟᱜ ᱠᱚᱣᱟ, ᱚᱱᱟ ᱠᱚᱨᱮ ᱠᱚ ᱟᱹᱪᱩᱨ ᱵᱟᱲᱟᱜ ᱠᱟᱱᱟ᱾ ᱱᱤᱛᱚᱜ ᱫᱚ ᱪᱷᱩᱴᱤ ᱠᱟᱱ ᱛᱟᱠᱚᱣᱟ, ᱛᱟᱨᱟᱥᱤᱧ ᱠᱟᱱᱟ ᱱᱟᱦᱟᱜ᱾ ᱟᱫᱚ ᱚᱱᱟ ᱠᱷᱟᱹᱛᱤᱨ ᱜᱤᱫᱽᱨᱟᱹ ᱱᱟᱦᱟᱜ ᱥᱟᱞᱟᱜ ᱧᱮᱯᱮᱞ ᱫᱚ ᱱᱟᱦᱟᱜ ᱪᱟᱞᱟᱣ ᱦᱩᱭ ᱠᱟᱱᱟ ᱱᱟᱦᱟᱜ᱾ ᱠᱩᱞᱤᱭᱮᱢ᱾ ᱠᱩᱞᱤ ᱢᱟ ᱥᱟᱱᱟᱧ ᱠᱟᱱᱟ, ᱱᱩᱭ ᱥᱩᱨ ᱨᱮ ᱢᱮᱱᱟᱭᱟ, ᱞᱟᱹᱭᱟᱭ ᱱᱟᱦᱟᱜ ᱚᱲᱟᱜ ᱨᱮ᱾ ᱛᱟᱯᱚᱨᱮ ᱥᱮᱴᱮᱨ ᱦᱩᱭ ᱠᱟᱱᱟ᱾ ᱱᱚᱣᱟ ᱫᱚ ᱪᱮᱫ ᱵᱞᱚᱜ? ᱱᱩᱠᱤᱱ ᱯᱮ ᱧᱮᱞ ᱫᱟᱲᱮᱭᱟᱠᱤᱱ ᱠᱟᱱᱟ, ᱱᱩᱠᱤᱱ ᱫᱚ ᱦᱩᱭᱩᱜ ᱠᱟᱱᱟ ᱠᱤᱱ ᱥᱩᱞᱛᱟᱱ ᱢᱟᱨᱰᱤ ᱛᱤᱠᱤᱱ ᱦᱟᱸᱜ ᱯᱮ ᱯᱨᱟᱭ ᱟᱹᱰᱤᱜᱟᱱ ᱦᱚᱲ ᱜᱮᱯᱮ ᱪᱤᱱᱦᱟᱹᱣ ᱠᱤᱱ ᱜᱮᱭᱟ᱾ ᱦᱳᱭ᱾ ᱟᱫᱚ ᱱᱟᱦᱟᱜ ᱛᱮᱦᱮᱧ ᱫᱚ ᱱᱟᱦᱟᱜ ᱯᱩᱥᱴᱟᱹ ᱦᱟᱴ ᱠᱟᱹᱡ ᱦᱮᱡ ᱦᱩᱭ ᱠᱟᱱᱟ ᱛᱚ, ᱟᱹᱠᱤᱱ ᱦᱚᱸ ᱵᱟᱡᱟᱨ ᱜᱮ ᱱᱟᱦᱟᱜ᱾ ᱦᱳᱭ, ᱵᱟᱡᱟᱨ ᱜᱮ᱾ ᱟᱨ ᱟᱹᱞᱤᱧ ᱦᱚᱸ ᱵᱟᱡᱟᱨ ᱜᱮ ᱱᱟᱦᱟᱜ᱾ ᱟᱵᱚᱣᱟᱜ ᱵᱟᱡᱟᱨ ᱢᱟ ᱱᱚᱣᱟ ᱜᱮ᱾ ᱱᱚᱣᱟ ᱜᱮ ᱛᱟᱵᱚᱱ ᱥᱩᱨ ᱵᱟᱡᱟᱨ, ᱟᱫᱚ ᱱᱚᱰᱮ ᱱᱟᱦᱟᱜ ᱞᱤᱧ ᱧᱟᱯᱟᱢ ᱟᱠᱟᱱᱟ᱾ ᱦᱳᱭ᱾ ᱛᱚ ᱪᱮᱫ ᱠᱚᱵᱤᱱ ᱦᱟᱛᱟᱣ ᱦᱩᱭ ᱠᱮᱜᱼᱟ ᱥᱮ ᱵᱟᱝ? ᱦᱟᱛᱟᱣ ᱠᱟᱜ ᱞᱤᱧ ᱟᱲᱟᱜ ᱠᱚ᱾ ᱦᱮᱸ, ᱦᱮᱸ᱾ ᱢᱚᱴᱟᱢᱩᱴᱤ ᱱᱟᱦᱟᱜ ᱱᱚᱜᱼᱚᱭ ᱵᱮᱜᱽ ᱫᱚ ᱱᱟᱦᱟᱜ ᱠᱤᱱ ᱯᱨᱟᱭ ᱠᱤᱱ ᱯᱮᱨᱮᱡ ᱜᱮᱭᱟ ᱱᱟᱦᱟᱜ, ᱟᱨ ᱠᱟᱹᱴᱤᱡ, ᱟᱨ ᱠᱟᱹᱴᱤᱡ᱾ ᱱᱚᱜᱼᱚᱭ ᱱᱟᱦᱟᱜ ᱠᱤᱱ ᱟᱨ ᱠᱟᱹᱡ ᱵᱟᱹᱠᱤ ᱢᱮᱱᱟᱜᱼᱟ, ᱯᱮᱨᱮᱡᱟᱠᱤᱱ ᱱᱟᱦᱟᱜ᱾ ᱯᱮᱨᱮᱡ ᱦᱩᱭᱩᱜᱼᱟ᱾ ᱦᱳᱭ, ᱟᱨ ᱟᱹᱞᱤᱧ ᱫᱚ ᱱᱟᱦᱟᱜ ᱱᱚᱜᱼᱚᱭ ᱱᱤᱛ ᱜᱮᱞᱤᱧ ᱵᱚᱞᱚ ᱟᱠᱟᱱᱟ, ᱧᱮᱞᱟᱵᱚᱱ ᱪᱮᱫ ᱠᱚ ᱱᱟᱦᱟᱜ᱾ ᱴᱷᱤᱠ ᱜᱮᱭᱟ, ᱴᱷᱤᱠ ᱜᱮᱭᱟ᱾ ᱟᱫᱚ ᱱᱤᱛᱚᱜ ᱚᱠᱟ ᱞᱮᱠᱟ ᱥᱤᱪᱩᱭᱮᱥᱚᱱ, ᱱᱟᱯᱟᱭ ᱜᱮ? ᱦᱚᱸ, ᱴᱷᱤᱠ ᱜᱮᱭᱟ᱾ ᱚᱠᱟ ᱞᱮᱠᱟ ᱟᱹᱵᱤᱱ ᱢᱟ ᱱᱮᱛᱟᱨ ᱢᱟᱧ ᱟᱸᱡᱚᱢ ᱵᱟᱲᱟᱭᱮᱫ ᱪᱮᱛᱟ ᱟᱹᱰᱤ ᱟᱞᱵᱚᱢ ᱫᱩᱱᱤᱭᱟᱹ ᱠᱚᱨᱮ ᱵᱤᱱ ᱵᱚᱞᱚ ᱟᱠᱟᱱᱟ ᱥᱮ? ᱱᱟᱥᱮ ᱱᱟᱥᱮ, ᱱᱟᱥᱮ ᱱᱟᱥᱮ, ᱚᱱᱟ ᱢᱟ ᱯᱮ ᱵᱟᱲᱟᱭ ᱫᱟᱲᱮᱭᱟᱜ ᱠᱟᱱ᱾ ᱫᱩᱣᱟᱹᱨ ᱨᱮ ᱦᱟᱸᱜ ᱵᱤᱱ ᱞᱮᱵᱮᱫ ᱯᱟᱨᱚᱢ ᱤᱫᱤ ᱠᱟᱱᱟ ᱵᱟᱹᱭ ᱵᱟᱹᱭ ᱛᱮ᱾ ᱦᱳᱭ, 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 ᱦᱳᱭ᱾ ᱛᱟᱯᱚᱨᱮ ᱦᱟᱸᱜ ᱚᱠᱟ ᱞᱮᱠᱟ? ᱟᱨ ᱱᱮᱠᱥᱴ ᱱᱟᱜ ᱦᱤᱡᱩᱜ ᱠᱟᱱᱟ᱾ ᱱᱮᱠᱥᱴ ᱱᱟᱜ ᱟᱨᱦᱚᱸ ᱱᱟᱜ ᱦᱤᱡᱩᱜ ᱠᱟᱱᱟ᱾ ᱦᱤᱡᱩᱜ ᱠᱟᱱᱟ, ᱦᱳᱭ᱾ ᱛᱟᱲᱟᱜ ᱛᱟᱺᱜᱤ ᱨᱮ ᱢᱮᱱᱟᱜ ᱟᱠᱟᱫᱟ᱾ ᱦᱮᱱᱟᱜ ᱟᱠᱟᱫᱟ᱾ ᱢᱟᱱᱮ ᱦᱟᱱᱛᱮ ᱠᱷᱚᱱ ᱚᱱᱠᱟ ᱚᱱᱟ ᱟᱞᱵᱚᱢ ᱠᱚᱨᱮᱱᱟᱜ ᱴᱟᱭᱴᱮᱞ ᱠᱚ ᱡᱟᱦᱟᱱᱟᱜ ᱠᱚ ᱵᱤᱱ ᱵᱟᱲᱟᱭ ᱵᱟᱲᱟ? ᱵᱟᱝᱟ, ᱵᱟᱝᱟ᱾ ᱚᱱᱟ ᱴᱟᱭᱴᱮᱞ ᱵᱟᱝ ᱵᱟᱲᱟᱭ ᱠᱟᱱᱟ᱾ ᱚᱱᱟ ᱨᱮᱱᱟᱜ ᱥᱩᱴᱤᱝ ᱠᱚ ᱮᱛᱚᱦᱚᱵ ᱞᱮᱱᱠᱷᱟᱱ ᱦᱟᱸᱜ ᱵᱟᱲᱟᱭᱚᱜᱼᱟ ᱱᱟᱜ ᱪᱮᱫ ᱦᱟᱸᱜ᱾ ᱱᱤᱦᱟᱹᱛ᱾ ᱚᱱᱟ ᱟᱞᱵᱚᱢ ᱨᱮᱱᱟᱜ ᱢᱤᱫᱴᱟᱝ ᱢᱟ ᱟᱲᱟᱜ ᱦᱩᱭ᱾ ᱦᱳᱭ, ᱢᱤᱫᱴᱟᱝ ᱦᱟᱸᱜ ᱥᱮᱠᱮᱱᱰ ᱵᱩᱞᱩᱠ ᱵᱩᱞᱩᱠ ᱦᱮᱱᱟᱜ ᱵᱟᱝ ᱥᱮ? ᱦᱳᱭ᱾ ᱟᱫᱚ ᱚᱱᱟ ᱫᱚ ᱦᱟᱸᱜ ᱱᱩᱠᱤᱱ ᱥᱩᱞᱛᱟᱱ ᱵᱟᱹᱴᱤ ᱛᱤᱠᱤᱱ ᱜᱮ ᱦᱟᱸᱜ ᱚᱱᱟ ᱨᱮᱫᱚ ᱡᱚᱛᱚ ᱠᱤᱱ ᱦᱮᱱᱰᱮᱞ ᱟᱠᱟᱫᱼᱟ᱾ ᱦᱳᱭ᱾ ᱢᱟᱱᱮ ᱱᱩᱠᱤᱱ ᱫᱚ ᱦᱟᱸᱜ ᱚᱱᱟ ᱫᱚ ᱯᱨᱚᱰᱩᱥᱟᱨ ᱠᱟᱱ ᱛᱟᱹᱠᱤᱱᱟ, ᱛᱟᱵᱚᱱᱟᱠᱤᱱ ᱦᱟᱸᱜ ᱚᱱᱟ ᱦᱩᱞᱩᱠ ᱵᱩᱞᱩᱠ ᱟᱞᱵᱚᱢ ᱨᱮᱫᱚ ᱦᱟᱸᱜ᱾ ᱟᱨ ᱱᱤᱭᱟᱹ ᱯᱚᱨᱮ ᱦᱟᱸᱜ ᱟᱨ ᱦᱟᱸᱜ ᱟᱹᱜᱩᱭᱮᱫ ᱛᱟᱵᱚᱱᱟ ᱦᱟᱸᱜ᱾ ᱛᱚ ᱦᱤᱡᱩᱜ ᱠᱟᱱᱟ ᱦᱟᱸᱜ, ᱡᱟᱦᱟᱸ ᱚᱱᱟ ᱨᱮᱱᱟᱜ ᱧᱩᱛᱩᱢ ᱫᱚ ᱱᱟᱦᱟᱜ ᱵᱟᱝ ᱵᱟᱲᱟᱭ ᱠᱟᱱᱟ, ᱥᱮᱨᱮᱧ ᱫᱚ ᱧᱟᱢ ᱟᱠᱟᱱᱟ᱾ ᱦᱳᱭ᱾ ᱵᱟᱝ ᱵᱟᱲᱟᱭ ᱠᱟᱱᱟ ᱚᱱᱟ ᱨᱮᱱᱟᱜ ᱴᱟᱭᱴᱮᱞ ᱪᱮᱫ ᱠᱟᱱᱟ᱾ ᱟᱪᱪᱷᱟ, ᱚᱱᱟ ᱦᱩᱞᱩᱠ ᱵᱩᱞᱩᱠ ᱫᱚ ᱪᱮᱫ ᱪᱮᱱᱮᱞ ᱨᱮ ᱟᱲᱟᱜ ᱠᱟᱱ ᱛᱟᱦᱮᱱᱟ? ᱢᱮᱫ ᱟᱹᱨᱥᱤ ᱯᱨᱚᱰᱟᱠᱥᱚᱱ᱾ ᱢᱮᱫ ᱟᱹᱨᱥᱤ ᱯᱨᱚᱰᱟᱠᱥᱚᱱ᱾ ᱛᱚ ᱚᱱᱟ ᱢᱮᱫ ᱟᱹᱨᱥᱤ ᱯᱨᱚᱰᱟᱠᱥᱚᱱ ᱨᱮᱜᱮ ᱱᱟᱦᱟᱜ ᱱᱩᱠᱤᱱ ᱥᱩᱞᱛᱟᱱ ᱢᱟᱨᱰᱤ ᱛᱤᱠᱤᱱ ᱦᱟᱸᱜ ᱯᱨᱚᱰᱩᱥᱟᱨ ᱟᱹᱠᱤᱱ ᱠᱤᱱ ᱠᱚᱨᱟᱣ ᱟᱠᱟᱫ, ᱚᱱᱟ ᱨᱮᱜᱮ ᱱᱟᱦᱟᱜ ᱟᱹᱠᱤᱱᱟᱜ ᱵᱷᱤᱰᱤᱭᱳ ᱠᱚᱫᱚ ᱱᱟᱦᱟᱜ ᱦᱤᱡᱩᱜ ᱠᱟᱱ ᱛᱟᱹᱠᱤᱱᱟ᱾ ᱛᱚ ᱴᱷᱤᱠ ᱜᱮᱭᱟ, ᱚᱱᱟ ᱪᱮᱱᱮᱞ ᱠᱚ ᱚᱠᱚᱭ ᱡᱩᱫᱤ ᱵᱟᱯᱮ ᱧᱮᱞ ᱟᱠᱟᱫ, ᱧᱮᱞ ᱛᱟᱵᱚᱱ ᱯᱮ ᱟᱨ ᱠᱟᱹᱡ ᱧᱮᱞ ᱠᱟᱛᱮ ᱠᱟᱹᱡ ᱥᱟᱵᱥᱠᱨᱟᱭᱤᱵ ᱧᱚᱜ ᱠᱟᱜ ᱯᱮ᱾ ᱱᱤᱦᱟᱹᱛ᱾ ᱜᱚᱲᱚ ᱮᱢᱟ ᱠᱤᱱ ᱛᱟᱵᱚᱱ ᱯᱮ, ᱡᱮᱢᱛᱤ ᱟᱵᱚ ᱠᱚ ᱱᱚᱝᱠᱟ ᱠᱤᱱ ᱨᱟᱠᱟᱵ ᱛᱟᱵᱚᱱ ᱢᱟ, ᱡᱮᱢᱛᱤ ᱟᱵᱚ ᱠᱚ ᱡᱩᱫᱤ ᱜᱚᱲᱚ ᱵᱚᱱ ᱮᱢᱟ ᱠᱤᱱ, ᱤᱱᱟᱹ ᱜᱮᱠᱤᱱ ᱨᱟᱠᱟᱵᱼᱟ᱾ ᱱᱚᱣᱟ ᱪᱮᱱᱮᱞ ᱦᱚᱸ ᱥᱟᱯᱳᱨᱴ ᱮᱢ ᱛᱟᱵᱚᱱ᱾ ᱦᱳᱭ᱾ ᱥᱮ ᱵᱟᱝ? ᱦᱳᱭ, ᱱᱚᱣᱟ ᱫᱚ ᱦᱟᱸᱜ ᱥᱩᱞᱛᱟᱱ ᱢᱟᱨᱰᱤ ᱛᱤᱠᱤᱱ ᱥᱮᱱ ᱠᱷᱚᱱ ᱟᱹᱠᱤᱱ ᱨᱮᱱ ᱡᱟᱦᱟᱸ ᱥᱟᱵᱥᱠᱨᱟᱭᱵᱟᱨ ᱠᱚ ᱢᱮᱱᱟᱜ ᱠᱚᱣᱟ, ᱩᱱᱠᱤᱱ ᱦᱚᱸ ᱟᱹᱞᱤᱧ ᱠᱟᱹᱡ ᱥᱟᱯᱳᱨᱴ ᱮᱢᱟᱞᱤᱧ ᱵᱤᱱ, ᱱᱤᱦᱟᱹᱛᱤ ᱥᱟᱯᱳᱨᱴ ᱵᱟᱝᱠᱷᱟᱱ ᱫᱚ ᱵᱟᱝ ᱜᱟᱱᱚᱜᱼᱟ, ᱥᱮ ᱵᱟᱝ? ᱡᱚᱛᱚ ᱦᱚᱲ ᱜᱮ ᱥᱟᱯᱳᱨᱴ ᱫᱚ ᱫᱚᱨᱠᱟᱨ᱾ ᱫᱚᱨᱠᱟᱨ ᱠᱟᱱ ᱜᱮᱭᱟ᱾ ᱛᱚᱵᱮ ᱴᱷᱤᱠ ᱜᱮᱭᱟ, ᱟᱨ ᱧᱮᱞᱟᱵᱚᱱ ᱟᱹᱜᱩ ᱠᱚ ᱦᱟᱸᱜ, ᱟᱫᱚ ᱦᱟᱴ ᱨᱮᱞᱤᱧ ᱧᱟᱯᱟᱢ ᱮᱱᱟ, ᱟᱨᱦᱚᱸ ᱧᱮᱞᱟᱵᱚᱱ ᱦᱟᱴ ᱨᱮ ᱪᱮᱫ ᱠᱚ ᱦᱟᱸᱜ ᱵᱚᱱ ᱦᱟᱴ ᱤᱫᱤᱭᱮᱫᱼᱟ ᱱᱟᱦᱟᱜ᱾ ᱴᱷᱤᱠ ᱜᱮᱭᱟ᱾ 50 ᱴᱟᱠᱟ ᱠᱤᱞᱳ᱾ 200, 200 ᱦᱟᱛᱟᱣ ᱟᱹᱜᱩᱣᱟᱹᱧ ᱢᱮ᱾ ᱱᱚᱜᱼᱚᱭ, ᱱᱚᱜᱼᱚᱭ᱾ ᱱᱚᱰᱮ ᱢᱤᱫᱴᱟᱝ ᱦᱟᱸᱜ ᱵᱮᱜᱽ ᱵᱚᱱ ᱦᱟᱛᱟᱣ ᱧᱚᱜᱮᱜᱼᱟ ᱱᱟᱦᱟᱜ, ᱦᱟᱴ ᱵᱮᱜᱽ ᱮᱠᱪᱩᱭᱮᱞᱤ ᱵᱟᱵᱚᱱ ᱟᱹᱜᱩ ᱟᱠᱟᱫᱼᱟ ᱛᱚ᱾ ᱟᱫᱚ ᱱᱚᱰᱮ ᱱᱟᱦᱟᱜ ᱠᱟᱹᱴᱤᱡ 10 ᱴᱟᱠᱟ ᱛᱮ ᱵᱮᱜᱽ ᱢᱤᱫᱴᱟᱝ ᱵᱚᱱ ᱦᱟᱛᱟᱣ ᱧᱚᱜᱮᱜᱼᱟ᱾ ᱦᱟᱛᱟᱣ ᱠᱟᱛᱮ ᱱᱟᱦᱟᱜ ᱟᱫᱚ ᱱᱟᱦᱟᱜ ᱵᱚᱱ ᱪᱮᱫ ᱠᱚ ᱥᱟᱢᱵᱟᱣ ᱠᱟᱛᱷᱟ ᱵᱚᱱ ᱥᱟᱢᱵᱟᱣᱟ, ᱢᱟᱱᱮ ᱥᱟᱢᱵᱟᱣ ᱠᱮᱜᱼᱟᱭ᱾ ᱛᱚ, ᱛᱚᱵᱮ ᱟᱨᱦᱚᱸ ᱚᱠᱟ ᱥᱮᱫ? ᱢᱮ, ᱫᱟᱫᱟ ᱮᱢᱟᱢ ᱠᱟᱱᱟ᱾ ᱱᱚᱰᱮ ᱫᱚ ᱱᱟᱦᱟᱜ ᱡᱷᱤᱸᱜᱟᱹ ᱱᱟᱦᱟᱜ ᱠᱟᱹᱡ ᱦᱟᱛᱟᱣ ᱧᱚᱜ ᱦᱩᱭᱩᱜ ᱠᱟᱱᱟ᱾ ᱠᱟᱠᱩᱲᱤ ᱠᱮᱛᱮ ᱞᱮᱠᱟ? 320, 530᱾ 320? ᱛᱚᱵᱮ ᱞᱟᱝ ᱦᱟᱛᱟᱣ ᱛᱟᱨᱟᱭᱟ᱾ ᱢᱟ, ᱵᱟᱪᱷᱟᱣ ᱢᱮ ᱛᱚ ᱚᱱᱛᱮ ᱨᱮ᱾ ଯାଅ, ବାଛ, ଯାଅ, ସିଧା ଯାଅ, ଟୋଲା ଅଛି। ବୁଢ଼ା ନାଇଁ, ଭଲ ଗାଦି। ᱟᱫᱚ ᱠᱟᱪᱟᱱ ᱠᱟᱹᱡ ᱵᱚᱱ ᱦᱟᱛᱟᱣ ᱧᱚᱜᱟ᱾ ଭଲ କରି ବସ, ଫଟୋଟା ଆସୁଛି। ଭଲ ବି ବସିଛିନି ଆଉ ଦୌଡ଼ି ବୁଲି। ଲାଇଭ୍ କରିଛ? କାକୁଡ଼ି 10ଟା। କେତେ ଏଇଟା? ଏଇଟା 520, 250 ଟଙ୍କା। ଏଇଟା 300। 320 ଭାଇ। ଏଇଟା ଦିଅ 10 ଟଙ୍କା। 20 ଟଙ୍କା। ଆଜ୍ଞା, ଜୁହାର ᱜᱮ᱾ ᱜᱤᱫᱽᱨᱟᱹ, ᱜᱤᱫᱽᱨᱟᱹ ᱵᱟᱠᱷᱨᱟ ᱜᱮ᱾ ᱱᱚᱰᱮ ᱫᱚ ᱵᱟᱭ ᱦᱤᱡᱩᱜᱼᱟ ᱛᱚ᱾ ᱞᱟᱹᱭ᱾ ᱱᱚᱰᱮ ᱫᱚ ᱵᱟᱹᱱᱩᱜᱼᱟ, ᱵᱟᱝ ᱦᱟᱱᱛᱮ ᱨᱮ ᱵᱟᱹᱱᱩᱜᱼᱟ᱾ 40 ᱴᱟᱠᱟ ᱠᱤᱞᱳ᱾ ᱦᱚᱛᱚᱫ ᱟᱲᱟᱜ ᱫᱚ ᱵᱟᱝ? ᱠᱚᱸᱦᱰᱟ ᱠᱟᱱᱟ ᱱᱚᱣᱟ ᱫᱚ᱾ ᱦᱮᱸ? ᱵᱞᱚᱜ᱾ କେତେ? 20? 10 ଟଙ୍କା ଦିଅ। 10 ଟଙ୍କା। ଭଲ ଦେଖିକି ଦିଅ, ପୁଡ଼ା ଦିଅ, ଏଇଗା ଦିଅ। ସବୁଠୁ ଭଲ ହବ ସିଏ ନିଅ। ଏଇଗା ଦିଅ, ଏଇଗା ଦିଅ। ଠିକ୍, ଦଉ, ଦଉ, ଦଉ। କେତେ? 20 ଦିଅ। ଧରି ଚଲି ଯା। ଧରି ଚଲି ଯା, 10। 10। 10 ନା କେତେ? ହଁ। ᱥᱟᱹᱜᱩᱱ ᱞᱚᱴᱟ᱾ ᱥᱟᱹᱜᱩᱱ ᱞᱚᱴᱟ᱾ ᱦᱳᱭ᱾ ᱱᱚᱜᱼᱚ ᱱᱚᱰᱮ ᱫᱚ ᱱᱟᱦᱟᱜ ᱠᱨᱤᱥ ᱵᱟᱹᱵᱩ ᱵᱟᱠᱷᱨᱟ ᱱᱟᱦᱟᱜ ᱨᱩᱴᱤ ᱜᱮ ᱠᱟᱹᱡ ᱦᱟᱛᱟᱣ ᱦᱩᱭᱩᱜ ᱠᱟᱱᱟ᱾ ᱟᱫᱚ ᱨᱩᱴᱤ ᱡᱚᱢ ᱥᱟᱱᱟᱭᱮ ᱠᱟᱱᱟ ᱛᱚ, ᱚᱱᱟ ᱠᱷᱟᱹᱛᱤᱨ ᱨᱩᱴᱤ ᱦᱟᱛᱟᱣ ᱦᱩᱭᱩᱜ ᱠᱟᱱᱟ᱾ ᱟᱡ ᱟᱭᱳ ᱱᱟᱦᱟᱜ ᱦᱟᱛᱟᱣ ᱠᱟᱱᱟ ᱨᱩᱴᱤ᱾ ᱜᱤᱫᱽᱨᱟᱹ ᱟᱸᱥ ᱯᱩᱨᱚᱱ ᱦᱩᱭᱩᱜᱼᱟ, ᱵᱟᱝᱠᱷᱟᱱ ᱦᱳᱥᱴᱮᱞ ᱨᱮ ᱛᱟᱦᱮᱸ ᱪᱤᱠᱟᱹ ᱠᱟᱛᱮ᱾ ᱟᱫᱚ ᱛᱚᱵᱮ ᱴᱷᱤᱠ ᱜᱮᱭᱟ, ᱟᱫᱚ ᱱᱤᱛᱚᱜ ᱫᱚ ᱦᱳᱥᱴᱮᱞ ᱵᱷᱤᱛᱤᱨ ᱛᱮ ᱱᱟᱦᱟᱜ ᱟᱫᱚ ᱱᱚᱜᱼᱚᱭ ᱜᱮᱴ ᱯᱮ ᱧᱮᱞ ᱫᱟᱲᱮᱭᱟᱜ ᱠᱟᱱᱟ, ᱦᱳᱥᱴᱮᱞ ᱵᱷᱤᱛᱤᱨ ᱛᱮ ᱱᱩᱭ ᱜᱤᱫᱽᱨᱟᱹ ᱫᱚ ᱟᱫᱚ ᱥᱟᱢᱵᱟᱣ ᱦᱚᱴᱚ ᱦᱩᱭᱩᱜᱼᱟ᱾ ᱥᱟᱢᱵᱟᱣ ᱦᱚᱴᱚ ᱠᱟᱛᱮᱫ ᱱᱟᱦᱟᱜ ᱟᱫᱚ ᱦᱟᱸᱜ ᱟᱫᱚ ᱚᱲᱟᱜ ᱨᱩᱣᱟᱹᱲ ᱦᱩᱭᱩᱜᱼᱟ᱾ ᱟᱫᱚ ᱜᱤᱫᱽᱨᱟᱹ ᱫᱚ ᱱᱚᱜᱼᱚ ᱱᱚᱝᱠᱟ ᱠᱟᱹᱡ ᱵᱟᱢ ᱡᱚᱢ ᱵᱟᱲᱟ ᱦᱚᱪᱚ ᱞᱮᱠᱷᱟᱱ ᱵᱟᱠᱷᱟᱱ ᱢᱚᱱᱮ ᱵᱟᱝ ᱞᱟᱜᱟᱜ ᱛᱟᱠᱚ, ᱟᱫᱚ ᱵᱟᱠᱷᱟᱱ ᱫᱤᱱ ᱥᱟᱨᱟ ᱚᱲᱟᱜ ᱜᱮᱠᱚ ᱩᱭᱦᱟᱹᱨᱟ᱾ ᱚᱱᱟ ᱠᱷᱟᱹᱛᱤᱨ ᱱᱩᱭ ᱫᱚ ᱟᱡ ᱵᱟᱠᱷᱨᱟ ᱡᱟᱦᱟᱸ ᱜᱮ ᱚᱵᱷᱟᱵᱽ ᱟᱠᱟᱱ ᱡᱤᱱᱤᱥ ᱠᱚ ᱠᱤᱨᱤᱧ ᱵᱟᱲᱟ ᱦᱩᱭᱮᱱᱟ, ᱟᱫᱚ ᱱᱟᱦᱟᱜ ᱵᱚᱱ ᱥᱟᱢᱵᱟᱣ ᱦᱚᱴᱚ ᱠᱟᱫᱮ ᱠᱟᱱᱟ ᱱᱟᱦᱟᱜ᱾ ᱧᱮᱞ ᱫᱟᱲᱮᱭᱟᱜ ᱠᱟᱱᱟ ᱯᱮ, ᱩᱱᱠᱩ ᱜᱤᱫᱽᱨᱟᱹ ᱠᱚ ᱱᱟᱦᱟᱜ ᱢᱮᱱᱟᱜ ᱠᱚᱣᱟ ᱦᱳᱥᱴᱮᱞ ᱵᱷᱤᱛᱤᱨ ᱨᱮ, ᱩᱱᱠᱩ ᱠᱩᱲᱤ ᱜᱤᱫᱽᱨᱟᱹ ᱠᱚ, ᱠᱚᱲᱟ ᱜᱤᱫᱽᱨᱟᱹ ᱠᱚ ᱢᱮᱱᱟᱜ ᱠᱚᱣᱟ᱾ ᱛᱚ ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱵᱚᱱ ᱢᱟᱨᱟᱝᱟ, ᱱᱚᱰᱮ ᱜᱮᱵᱚᱱ ᱢᱩᱪᱟᱹᱫᱟ᱾ ᱢᱟ ᱛᱚᱵᱮ ᱥᱟᱱᱟᱢ ᱠᱚ ᱡᱚᱦᱟᱨ᱾